ᱡᱚᱛᱚ ᱠᱚᱜᱮ ᱡᱚᱦᱟᱨ᱾ ᱟᱨ ᱢᱤᱫ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱟᱞᱮᱭᱟᱜ ᱠᱮᱨᱞᱟ ᱴᱨᱤᱯ ᱮᱦᱚᱵ ᱱᱟ ᱱᱤᱛᱚᱜ᱾ ᱦᱟᱸᱜᱟ ᱥᱩᱨᱩᱯᱮ ᱢᱟᱨᱥᱟᱴᱤ ᱤᱫᱤ ᱜᱮᱭᱟ᱾ ᱟᱨ ᱵᱟᱹᱵᱩ ᱫᱚ ᱞᱟᱹᱴᱩ ᱢᱮᱦᱮᱝᱜᱟ ᱢᱮᱦᱮᱝᱜᱟ ᱜᱟᱹᱰᱤ ᱠᱚ ᱥᱮ ᱱᱚᱰᱮ ᱠᱷᱩᱵ ᱠᱚ ᱪᱟᱞᱟᱣᱟ ᱦᱚᱲ, ᱛᱚ ᱚᱱᱟᱜᱮ ᱧᱮᱞ ᱧᱟᱢᱚᱜ ᱠᱟᱱᱟ ᱚᱱᱟᱜᱮ᱾ ᱟᱨ ᱱᱤᱛᱚᱜ ᱫᱚᱞᱮ ᱪᱟᱞᱟᱜ ᱠᱟᱱᱟ ᱚᱠᱟ ᱥᱮᱫ ᱦᱟᱸᱜ? ᱫᱟᱬᱟ ᱵᱟᱲᱟᱭ ᱞᱟᱹᱜᱤᱫ ᱜᱮ ᱥᱤᱫᱷᱟᱹ ᱥᱟᱭᱤᱴ ᱥᱤᱱ᱾ ᱟᱨ ᱱᱚᱜᱼᱚᱭ ᱱᱚᱝᱠᱟ ᱱᱚᱰᱮᱱᱟᱜ ᱨᱳᱰ ᱯᱩᱨᱟᱹ᱾ ᱵᱟᱹᱵᱩ ᱟᱨ ᱯᱟᱯᱟ ᱛᱟᱹᱠᱤᱱ ᱱᱩᱠᱤᱱ ᱢᱚᱴᱟ ᱣᱟᱞᱟ ᱜᱮᱞᱮ ᱛᱟᱭᱱᱚᱢ ᱠᱟᱠᱤᱱᱟ ᱜᱟᱹᱰᱤ ᱨᱮ᱾ ᱟᱞᱮ ᱜᱮ ᱛᱟᱞᱟ ᱨᱮ ᱦᱮᱞᱫᱤ ᱣᱟᱞᱟ᱾ ᱦᱮᱸ ᱛᱚ, ᱢᱚᱴᱟ ᱢᱟᱱᱮ ᱪᱮᱫ ᱦᱩᱭᱱᱟ ᱵᱟᱹᱵᱩ? ᱠᱨᱮᱥᱟᱨ ᱠᱚ ᱠᱷᱩᱞᱟᱹᱣ ᱟᱠᱟᱫ, ᱱᱚᱣᱟ ᱫᱚ ᱵᱟᱹᱵᱩ ᱪᱮᱫ ᱠᱚ ᱡᱩᱛᱮᱫ ᱠᱟᱱᱟ? ᱵᱟᱛᱟᱣ ᱠᱟᱱ ᱜᱮᱭᱟ ᱯᱩᱨᱟᱹ ᱥᱮ ᱱᱚᱰᱮ ᱦᱚᱸ ᱚᱱᱠᱟ ᱟᱹᱰᱤ ᱢᱚᱡᱽ, ᱚᱱᱮ ᱪᱮᱫ ᱠᱚ ᱵᱤᱞᱰᱤᱝ ᱠᱟᱱ ᱪᱚ ᱚᱱᱮ ᱠᱚ ᱚᱞ ᱠᱟᱜ᱾ ᱥᱣᱤᱢᱤᱝ ᱯᱩᱞ ᱦᱮ᱾ ᱚᱱᱮ ᱵᱟᱛᱟᱣ ᱵᱟᱝ ᱜᱮ, ᱟᱨ ᱟᱹᱰᱤ ᱥᱟᱯᱷᱟ ᱱᱚᱰᱮ᱾ ᱯᱩᱨᱟᱹ ᱥᱤᱴᱤ ᱜᱮ ᱟᱹᱭᱠᱟᱹᱜ ᱠᱟᱱᱟ ᱟᱹᱰᱤ ᱥᱟᱯᱷᱟ᱾ कुछ भी ना हो, बस स्विमिंग पूल हो तो ठीक है। थोड़े रात में नहाने देगा रे। ठंड लग रही है, वहाँ बंद करो, एसी बंद करो। यहाँ, यहाँ, यहाँ। ᱨᱟᱵᱟᱝ ᱛᱮ ᱴᱩᱠᱩᱨ ᱴᱩᱠᱩᱨ ᱠᱟᱱᱟ, ᱟᱨ ᱵᱟᱭ ᱵᱚᱱᱫᱟ᱾ बोले? तो हम लोग हर ᱟᱨ ᱱᱤᱛᱚᱜ ᱫᱚᱞᱮ ᱛᱤᱭᱳᱜ ᱠᱮᱫᱟ ᱦᱚᱸᱜᱼᱚᱭ ᱱᱚᱰᱮ ᱢᱤᱫᱴᱮᱡ ᱯᱷᱳᱠᱞᱳᱨ ᱢᱤᱭᱩᱡᱤᱭᱟᱢ᱾ ᱛᱚ ᱚᱱᱟ ᱨᱟᱥᱛᱟ ᱨᱮᱜᱮ ᱦᱮᱱᱟᱜᱼᱟ, ᱱᱚᱣᱟ ᱜᱮ ᱧᱮᱞ ᱧᱮᱞ ᱛᱩᱞᱩᱡ ᱞᱮ ᱪᱟᱞᱟᱜᱼᱟ᱾ हाँ? हो सकता है, टिकट ले लेंगे। दिख ही नहीं रहा। क्या दिखे? ब्राइटनेस बढ़ाओ। भूख लग रही है? ᱚᱠᱟ ᱥᱮᱫ? ᱚᱱᱠᱟ ᱠᱚ ᱵᱮᱱᱟᱣ ᱵᱟᱲᱟ ᱟᱠᱟᱫ ᱠᱚ᱾ टिकट लेंगे। ᱟᱹᱰᱤ ᱤᱭᱟᱹ ᱠᱚ ᱵᱮᱱᱟᱣ ᱠᱟᱫᱟ ᱮᱠᱫᱚᱢ᱾ वाह, इतना ठंड भी है। ᱢᱤᱭᱩᱡᱤᱭᱟᱢ ᱱᱚᱣᱟ ᱠᱚ ᱤᱭᱟᱹ ᱫᱚᱦᱚ ᱠᱟᱜᱼᱟ᱾ So I'll give a brief introduction about this museum. Am I audible? Yeah. Okay. So this is basically an architectural museum. We have three ᱦᱳᱭ ᱵᱮᱴᱟ᱾ ये सब क्या है? कौन बनाया है? ᱱᱚᱣᱟ ᱫᱚ ᱢᱤᱫ ᱦᱚᱲᱮ ᱟᱹᱜᱩ ᱟᱠᱟᱫᱟ᱾ ये खरीद के लाया है, कोई कोई बनाता है ना, बनाया है कि इसको खोद के निकाला है? मतलब बनाया बहुत टाइम पहले का है। हाँ। तो उसको जुगाड़ किया। जुगाड़ किया है ना। ᱟᱨ ᱱᱚᱣᱟ ᱡᱚᱛᱚ ᱛᱤᱱᱟᱹᱜ ᱢᱤᱭᱩᱡᱤᱭᱟᱢ ᱨᱮ ᱱᱚᱰᱮ ᱠᱚ ᱤᱭᱟᱹ ᱠᱟᱫᱟ, ᱚᱱᱟ ᱫᱚ ᱢᱤᱫ ᱦᱚᱲ ᱜᱮ ᱤᱭᱟᱹ ᱠᱟᱫᱟ, ᱢᱤᱫ ᱦᱚᱲᱟᱜ ᱱᱚᱣᱟ ᱪᱮᱫ ᱠᱚ ᱢᱮᱱᱟ, ᱠᱟᱞᱮᱠᱥᱚᱱ ᱠᱟᱫᱟᱭ ᱵᱚᱞᱮ ᱢᱤᱫ ᱦᱚᱲ ᱜᱮ᱾ ᱧᱩᱛᱩᱢ ᱫᱚ ᱪᱮᱫ ᱪᱚᱭ ᱞᱟᱹᱭ ᱠᱮᱫ ᱯᱟᱯᱟ, ᱪᱤᱞᱤ ᱦᱟᱸᱜ? ᱡᱚᱨᱡᱽ ᱚᱱᱠᱟ ᱜᱮ ᱪᱮᱫ ᱪᱚ, ᱩᱱᱟᱹᱜ ᱵᱮᱥ ᱛᱮ ᱵᱟᱹᱧ ᱵᱩᱡᱷᱟᱹᱣ ᱞᱮᱫ ᱛᱟᱭᱟ ᱥᱮ᱾ करके वापस से रखा है म्यूजियम पे। हाँ, वापस से रखा है। हाँ, ᱚᱱᱟ ᱛᱤᱱᱟᱹᱜ ᱞᱟᱦᱟ ᱨᱮᱭᱟᱜ ᱠᱟᱱᱟ ᱚᱠᱚᱭ ᱵᱟᱲᱟᱭ, ᱚᱱᱮ ᱚᱸᱰᱮ ᱪᱮᱫ ᱠᱟᱱᱟ ᱚᱱᱟ ᱯᱮ ᱯᱟᱲᱦᱟᱣ ᱫᱟᱲᱮᱭᱟᱜᱼᱟ᱾ ᱞᱟᱞᱴᱮᱱ ᱥᱩᱱᱩᱢ ᱛᱮ ᱪᱟᱞᱟᱣ ᱣᱟᱞᱟ ᱤᱭᱟᱹ ᱠᱟᱱᱟ᱾ ᱢᱚᱛᱞᱚᱵ ᱩᱱᱟᱹᱜ ᱜᱮ ᱡᱤᱱᱤᱥ ᱦᱮᱱᱟᱜᱼᱟ, ᱵᱟᱝ ᱵᱩᱡᱷᱟᱹᱜ, ᱚᱠᱟᱴᱟᱜ ᱤᱧ ᱧᱮᱞᱟ, ᱤᱧ ᱠᱚᱱᱯᱷᱤᱭᱩᱡᱽ ᱪᱟᱵᱟᱭᱮᱱᱟ ᱵᱤᱴᱩ᱾ ᱟᱫᱚ ᱩᱱᱟᱹᱜ ᱥᱚᱢᱚᱭ ᱵᱟᱹᱱᱩᱜᱼᱟ ᱠᱤ ᱱᱚᱣᱟ ᱵᱚᱞᱮ ᱢᱤᱢᱤᱫ ᱡᱤᱱᱤᱥ ᱤᱭᱟᱹ ᱠᱟᱛᱮ ᱯᱟᱲᱦᱟᱣ ᱫᱟᱲᱮᱭᱟᱜᱼᱟ᱾ ᱟᱹᱰᱤ ᱜᱟᱱ ᱢᱟᱨᱮ ᱢᱟᱨᱮ ᱜᱮᱭᱟ᱾ ᱦᱮᱸ, ᱟᱹᱰᱤ ᱢᱟᱨᱮ ᱜᱮᱭᱟ ᱱᱚᱣᱟ ᱫᱚ᱾ ᱡᱚᱛᱚ ᱜᱮ᱾ हाँ, बाबू बन गया लाफिंग बुद्धा। ᱦᱮᱸ᱾ ᱛᱤᱱᱟᱹᱜ ᱠᱟᱞᱮᱠᱥᱚᱱ ᱠᱚ ᱫᱚᱦᱚ ᱠᱚ᱾ ᱢᱤᱫ ᱦᱚᱲᱟᱜ ᱠᱟᱞᱮᱠᱥᱚᱱ ᱠᱟᱱᱟ, वो सोचिए आप, एक आदमी का कलेक्शन है वो भी। कितना उसका ये था नहीं, मतलब ᱱᱚᱣᱟ ᱯᱨᱚᱛᱤ ᱛᱮ ᱩᱱᱤᱭᱟᱜ ᱛᱤᱱᱟᱹᱜ ᱤᱭᱟᱹ ᱛᱟᱦᱮᱸ ᱠᱟᱱᱟ᱾ ᱪᱟ, ᱚᱱᱟ ᱫᱩᱣᱟᱹᱨ ᱧᱮᱞ ᱢᱮ, ᱚᱱᱮ, ᱚᱱᱮ᱾ ᱥᱤᱞᱤᱝ ᱫᱮᱠᱷᱮ, ᱥᱤᱞᱤᱝ᱾ ᱚᱱᱟ ᱢᱟ ᱯᱟᱥᱮ ᱛᱟᱭᱱᱚᱢ ᱛᱮᱠᱚ ᱵᱮᱱᱟᱣ ᱠᱟᱜᱼᱟ᱾ चलो सेकंड फ्लोर। हाँ, चलो। ᱤᱧᱟᱹᱜ, ᱳ, ᱢᱮᱨᱟ ᱪᱚᱥᱢᱟ! ᱪᱚᱥᱢᱟ ᱧᱩᱨᱩᱭᱮᱱ ᱛᱤᱧᱟᱹ, ᱡᱷᱟᱹᱞ ᱧᱚᱜ ᱜᱮᱭᱟ ᱥᱮ᱾ ᱳᱦᱳ᱾ ᱟᱪᱪᱷᱟ, ᱩᱱᱠᱩ ᱦᱟᱱᱛᱮ ᱨᱮᱠᱚ ᱯᱷᱳᱴᱳ ᱛᱷᱟᱠᱟᱣ ᱠᱟᱱᱟ ᱩᱱᱠᱩ᱾ ᱟᱨ ᱥᱮ ᱱᱚᱜᱼᱚᱭ, ᱟᱨ ᱥᱮᱫᱟᱭ ᱡᱩᱜᱽ ᱨᱮ ᱚᱱᱮ ᱦᱟᱹᱛᱤ ᱠᱚ ᱦᱚᱨᱚᱜ ᱠᱚ ᱠᱟᱱ ᱛᱟᱦᱮᱱᱟ, ᱚᱱᱟ ᱠᱟᱱᱟ ᱥᱮ ᱪᱮᱫ ᱠᱟᱱᱟ ᱵᱟᱵᱟ? ᱚᱱᱟ ᱠᱟᱱ ᱜᱮᱭᱟ᱾ ᱟᱨ ᱱᱚᱛᱮ ᱨᱮᱫᱚ ᱩᱱᱤ ᱡᱤᱥᱩ ᱢᱟᱹᱥᱤ ᱦᱚᱸ ᱠᱟᱱᱟᱭ ᱥᱮ, ᱦᱟᱝ ᱜᱮ? ᱡᱤᱥᱩ ᱢᱟᱹᱥᱤ ᱠᱟᱱᱟᱭ? ᱧᱮᱞᱮᱫ ᱠᱚᱣᱟ ᱥᱮ, ᱚᱱᱮ ᱚᱱᱠᱟ ᱠᱚ ᱵᱮᱱᱟᱣ ᱠᱟᱜ ᱠᱚ, ᱩᱱᱠᱩ ᱞᱮᱠᱟ ᱟᱡ ᱦᱚᱸᱭ ᱵᱮᱱᱟᱣᱮᱫ ᱠᱟᱱᱟ᱾ ᱩᱱᱤ᱾ ᱟᱨ ᱢᱟᱱᱮ ᱟᱹᱰᱤ ᱢᱚᱛᱞᱚᱵ ᱧᱮᱞ ᱞᱟᱹᱜᱤᱫ ᱟᱭᱢᱟ ᱡᱤᱱᱤᱥ ᱢᱚᱡᱽ ᱜᱮ ᱢᱮᱱᱟᱜᱼᱟ, ᱯᱟᱨ ᱩᱱᱟᱹᱜ ᱢᱚᱡᱽ ᱛᱮᱫᱚ ᱵᱟᱞᱮ ᱧᱮᱞ ᱫᱟᱲᱮᱭᱟᱜ ᱠᱟᱱᱟ, ᱩᱥᱟᱹᱨᱟ ᱩᱥᱟᱹᱨᱟ ᱞᱮ ᱧᱮᱞ ᱮᱫᱟ᱾ ᱱᱚᱜᱼᱚᱭ किसको तुम कॉपी कर रहे हैं? नीनी सैनी के कॉपी कर रही है। ᱟᱨ ᱥᱮ ᱱᱚᱰᱮ ᱢᱤᱭᱩᱡᱤᱭᱟᱢ ᱠᱷᱚᱱ ᱩᱰᱩᱠ ᱵᱟᱫ ᱜᱮ ᱯᱩᱨᱟᱹ ᱫᱟᱜ ᱞᱟᱜᱟᱣ ᱠᱟᱱᱟ ᱡᱷᱟᱢᱟᱡᱷᱟᱢ᱾ पीछे, पीछे। पीछे वाला। पीछे वाले जाओ पहले। मैडम, आप बाहर, बाहर नहीं। ᱚᱱᱮ ᱚᱱᱠᱟ ᱟᱹᱰᱤ ᱢᱚᱡᱽ ᱦᱟᱱᱟ ᱣᱤᱱᱰᱳ ᱟᱲᱮ ᱨᱮ ᱫᱩᱲᱩᱵ ᱟᱜ ᱠᱚ ᱵᱮᱱᱟᱣ ᱠᱟᱜᱼᱟ᱾ ᱚ, ᱫᱮᱞᱟ ᱚᱠᱟ ᱥᱮᱫ ᱟᱨᱦᱚᱸ ᱱᱤᱛᱚᱜ? ᱱᱚᱛᱮ ᱫᱚ ᱵᱳᱴᱤᱝ ᱮᱨᱤᱭᱟ ᱠᱟᱱᱟ, ᱞᱮᱠ ᱨᱮᱭᱟᱜ, ᱯᱮᱨᱤᱭᱟᱨ ᱞᱮᱠ ᱨᱮᱭᱟᱜ᱾ ᱛᱚ ᱵᱟᱹᱵᱩ, ᱪᱚᱞᱚ᱾ ᱵᱤᱴᱴᱩ, ᱛᱚᱵᱮ ᱪᱮᱫ ᱞᱮᱠᱟᱢ ᱟᱹᱭᱠᱟᱹᱣᱮᱫ ᱠᱟᱱᱟ? ᱟᱹᱰᱤ ᱢᱚᱡᱽ ᱤᱧ ᱟᱹᱭᱠᱟᱹᱣ ᱮᱫᱟ᱾ ᱟᱹᱰᱤ ᱜᱟᱨᱢᱤ᱾ ᱜᱟᱨᱢᱤ? सब उमस वाला वो भी। हाँ, उमस वाला यहाँ तो है, समुद्र आ रही है। चलो बेटा। हर जगह। ᱟᱨ ᱱᱚᱰᱮ ᱰᱟᱪ ᱯᱮᱞᱮᱥ ᱥᱟᱢᱟᱝ ᱨᱮ ᱱᱚᱜᱼᱚ ᱱᱚᱝᱠᱟ ᱟᱭᱢᱟ ᱰᱷᱮᱨ ᱱᱚᱣᱟ ᱤᱭᱟᱹ ᱠᱚᱠᱚ ᱫᱚᱠᱟᱱ ᱠᱟᱫᱟ᱾ ᱦᱚᱸᱜᱼᱚᱭ ᱯᱷᱨᱤᱡᱽ ᱢᱮᱜᱱᱮᱴ, ᱟᱨᱦᱚᱸ ᱚᱱᱟ ᱠᱚ ᱪᱮᱫ ᱠᱚ ᱠᱚᱪᱚ, ᱚᱱᱮ ᱚᱱᱟ ᱟᱭᱢᱟ ᱰᱷᱮᱨ ᱥᱚᱯᱤᱥ᱾ ᱚᱱᱛᱮ ᱨᱮ ᱤᱭᱟᱹᱭᱱᱟ ᱵᱚ, ᱴᱷᱟᱜᱟᱣ ᱱᱟ ᱵᱚ᱾ ᱟᱨ ᱢᱤᱭᱩᱡᱤᱭᱟᱢ ᱞᱮ ᱵᱚᱞᱚ ᱞᱮᱱᱟ ᱥᱮ, ᱟᱞᱮ ᱢᱟ ᱚᱸᱰᱮ ᱜᱮᱞᱮ ᱦᱟᱛᱟᱣ ᱠᱟᱫᱟ ᱛᱚ ᱟᱭᱢᱟ ᱯᱚᱭᱥᱟ, ᱚᱱᱟᱛᱮ ᱢᱚᱛᱞᱚᱵ ᱯᱩᱨᱟᱹ ᱜᱷᱩᱢᱟᱹ ᱵᱟᱫ ᱜᱮ ᱦᱟᱛᱟᱣ ᱡᱟᱹᱨᱩᱲ᱾ ᱚᱸᱰᱮ ᱢᱟ 200 ᱴᱟᱠᱟ ᱛᱮᱞᱮ ᱦᱟᱛᱟᱣ ᱠᱟᱱ, 60-70 ᱴᱟᱠᱟ ᱛᱮ ᱧᱟᱢᱚᱜ ᱠᱟᱱᱟ᱾ ᱛᱚ ᱚᱱᱟ ᱵᱟᱨᱦᱮ ᱨᱮᱜᱮ ᱦᱟᱛᱟᱣ ᱞᱮᱠᱷᱟᱱ ᱫᱚ ᱵᱷᱟᱜᱮ ᱛᱚ᱾ ᱯᱟᱨᱯᱷᱤᱭᱩᱢ ᱫᱚᱠᱟᱱ ᱛᱮ᱾ हल्का खुशबू आएगा। ᱢᱮᱰᱟᱢ ᱱᱚᱛᱮ ᱨᱮ᱾ बाबू को भी दीजिए इधर। ᱟᱨ ᱚᱱᱟ ᱜᱮᱠᱚ ᱥᱚᱸᱜᱷᱟᱣᱮᱫ ᱠᱟᱱᱟ ᱱᱩᱠᱩ᱾ ए ᱜᱤᱫᱽᱨᱟᱹ, यहाँ बैठो, बैठो, मैं सुन, ए खड़ी हो, बैठो। यहाँ बैठो। ᱛᱚ ᱚᱱᱟ ᱜᱮᱞᱮ ᱧᱮᱞᱮᱫ ᱠᱟᱱᱟ, ᱟᱭᱢᱟ ᱞᱮᱠᱟᱱᱟᱜ ᱯᱟᱨᱯᱷᱤᱭᱩᱢ ᱢᱮᱱᱟᱜᱼᱟ᱾ ᱫᱟᱬᱟ ᱫᱟᱬᱟ ᱛᱮᱞᱮ ᱫᱟᱬᱟ ᱞᱟᱸᱜᱟᱭᱮᱱᱟ, ᱡᱚᱢ ᱜᱮ ᱵᱟᱞᱮ ᱡᱚᱢ ᱠᱟᱫᱟ᱾ ᱦᱚᱸᱜᱼᱚᱭ ᱱᱤᱛᱚᱜ ᱫᱚᱞᱮ ᱦᱮᱡ ᱟᱠᱟᱱᱟ ᱱᱚᱣᱟ ᱯᱷᱳᱨᱴ ᱠᱳᱪᱤ ᱴᱷᱮᱡ ᱜᱮ, ᱱᱚᱣᱟ ᱤᱱᱰᱤᱭᱟ ᱨᱮᱭᱟᱜ ᱯᱟᱹᱦᱤᱞ ᱤᱭᱩᱨᱳᱯᱤᱭᱟᱱ ᱪᱟᱨᱪ ᱴᱷᱮᱡ, ᱯᱟᱨ ᱱᱚᱣᱟ ᱫᱚ ᱵᱚᱱᱫ ᱮᱱᱟ᱾ ᱛᱤᱱᱟᱹᱜ ᱢᱚᱛᱞᱚᱵ ᱛᱷᱚᱲᱟ ᱞᱮᱴ ᱧᱚᱜ ᱜᱮᱞᱮ ᱯᱚᱦᱚᱸᱪᱟᱣ ᱮᱱᱟ, ᱛᱚ ᱵᱟᱨᱦᱮ ᱠᱷᱚᱡ ᱜᱮᱞᱮ ᱧᱮᱞ ᱠᱮᱫᱟ, ᱞᱮ ᱯᱷᱳᱴᱳ ᱵᱟᱲᱟᱭᱮᱱᱟ᱾ ᱱᱤᱛᱚᱜ ᱱᱤᱛᱚᱜ ᱫᱚᱞᱮ ᱦᱮᱡ ᱟᱠᱟᱱᱟ ᱪᱟᱭᱱᱤᱡᱽ ᱯᱷᱤᱥᱤᱝ ᱱᱮᱴ ᱧᱮᱧᱮᱞ᱾ ᱱᱚᱜᱼᱚᱭ ᱱᱚᱣᱟ ᱠᱟᱱ ᱜᱮᱭᱟ ᱡᱟᱹᱱᱤᱡ, ᱢᱚᱛᱞᱚᱵ ᱟᱞᱮ ᱩᱱᱟᱹᱜ ᱵᱟᱞᱮ ᱵᱩᱡᱷᱟᱹᱣᱮᱫ ᱠᱟᱱᱟ ᱪᱮᱫ᱾ ᱱᱚᱜᱼᱚᱭ ᱱᱚᱣᱟ ᱠᱟᱱ ᱜᱮᱭᱟ ᱡᱟᱹᱱᱤᱡ᱾ ᱚ, ᱚᱱᱠᱟ ᱚᱱᱠᱟᱛᱮ ᱞᱟᱭᱤᱱ ᱠᱟᱱᱟ ᱦᱟᱱᱮ ᱟᱭᱢᱟ ᱥᱟᱺᱜᱤᱧ᱾ ᱦᱟᱱᱮ ᱦᱟᱱᱠᱟᱛᱮ ᱟᱹᱰᱤ ᱥᱟᱺᱜᱤᱧ ᱦᱟᱹᱵᱤᱡ᱾ ᱥᱮᱛᱟᱜ ᱵᱮᱞᱟ ᱦᱟᱹᱠᱩ ᱫᱚᱠᱚ ᱥᱟᱵ ᱠᱚᱣᱟ ᱡᱟᱹᱱᱤᱡ, ᱦᱟᱝ? ᱱᱤᱛᱚᱜ ᱫᱚ ᱵᱟᱝ᱾ वो नीचे करता है। ᱟᱨ ᱱᱚᱜᱼᱚᱭ ᱱᱚᱛᱮ ᱨᱮ ᱠᱩᱪ ᱦᱚᱲ ᱥᱮ ᱦᱟᱹᱠᱩ ᱠᱚ ᱥᱟᱵ ᱮᱫ ᱠᱚ ᱛᱟᱦᱮᱱᱟ, ᱛᱚ ᱵᱟᱹᱵᱩ ᱚᱱᱟᱜᱮ ᱢᱮᱱᱮᱫ ᱠᱟᱱᱟ, ᱧᱮᱞ ᱠᱚᱣᱟ ᱵᱚ, ᱛᱚ ᱚᱱᱟ ᱜᱮᱞᱮ ᱣᱮᱴ ᱠᱟᱫᱟ ᱛᱤ ᱨᱮᱠᱚ ᱨᱟᱠᱟᱵᱟ᱾ ᱢᱤᱫ ᱫᱷᱟᱣ ᱨᱟᱠᱟᱵ ᱠᱮᱫ ᱠᱚᱣᱟ ᱥᱮ, ᱛᱚ ᱵᱟᱨᱭᱟ ᱜᱟᱱ ᱜᱮᱠᱤᱱ ᱯᱷᱟᱥᱟᱣ ᱞᱮᱱᱟ᱾ ᱟᱨ ᱱᱚᱣᱟ ᱪᱟᱭᱱᱤᱡᱽ ᱯᱷᱤᱥᱤᱝ ᱱᱮᱴ ᱫᱚ ᱥᱮᱛᱟᱜ ᱵᱮᱞᱟ ᱯᱟᱥᱮᱡ ᱦᱟᱹᱠᱩ ᱠᱚ ᱥᱟᱵ ᱠᱚᱣᱟ, ᱠᱤᱭᱩᱸᱠᱤ ᱱᱤᱛᱚᱜ ᱢᱟ ᱥᱟᱱᱟᱢ ᱠᱚ ᱨᱟᱠᱟᱵ ᱪᱟᱵᱟᱣ ᱟᱠᱟᱫ᱾ ᱟᱨ ᱚᱠᱟ ᱞᱮᱠᱟ ᱱᱚᱣᱟᱭ ᱠᱟᱹᱢᱤᱭᱟ, ᱚᱱᱟ ᱫᱚ ᱤᱧ ᱦᱚᱸ ᱵᱟᱹᱧ ᱵᱩᱡᱽ ᱞᱮᱫᱟ, ᱠᱤᱭᱩᱸᱠᱤ ᱚᱱᱛᱮ ᱚᱱᱟ ᱱᱮᱴ ᱥᱮᱫ ᱦᱟᱹᱵᱤᱡ ᱵᱟᱞᱮ ᱪᱟᱞᱟᱣ ᱞᱮᱱᱟ ᱠᱤ ᱡᱟᱦᱟᱸᱭ ᱚᱱᱟ ᱵᱟᱨᱮᱛᱮ ᱤᱧ ᱠᱩᱞᱤ ᱫᱟᱲᱮᱭᱟᱠᱚ᱾ ᱛᱚ ᱵᱟᱥ ᱯᱷᱟᱨᱟᱠ ᱠᱷᱚᱡ ᱜᱮ ᱧᱮᱞ ᱦᱩᱭᱱᱟ᱾ ᱵᱟᱥ ᱱᱤᱭᱟᱹ ᱤᱧ ᱵᱟᱲᱟᱭ ᱠᱟᱜᱼᱟ ᱠᱤ ᱱᱚᱣᱟ ᱫᱚ ᱢᱚᱛᱞᱚᱵ ᱪᱟᱭᱱᱤᱡᱽ ᱚᱠᱚᱭᱴᱟᱜ ᱦᱚᱲᱮ ᱦᱮᱡ ᱞᱮᱱᱟ, ᱩᱱᱤᱜᱮ ᱱᱚᱣᱟ ᱱᱚᱰᱮ ᱢᱚᱛᱞᱚᱵ ᱯᱨᱚᱪᱚᱞᱤᱛ ᱦᱚᱴᱚ ᱠᱮᱫᱟᱭ ᱱᱚᱣᱟ ᱛᱟᱹᱨᱤᱠᱮ ᱛᱮ ᱯᱷᱤᱥᱤᱝ ᱨᱮᱭᱟᱜ᱾ ᱦᱚᱸᱜᱼᱚ ᱱᱚᱝᱠᱟ ᱱᱚᱰᱮ ᱥᱟᱢᱱᱮ ᱵᱳᱴ ᱴᱷᱮᱱᱮ ᱪᱟᱞᱟᱜ ᱠᱟᱱᱟ, ᱚᱱᱟ ᱨᱮ ᱦᱚᱲ ᱠᱚ ᱵᱳᱴᱤᱝ ᱮᱫ ᱠᱟᱱ ᱛᱟᱦᱮᱱᱟ᱾ ᱟᱨ ᱱᱤᱛᱚᱜ ᱫᱚ ᱱᱚᱰᱮ ᱞᱮ ᱡᱚᱢ ᱞᱟᱹᱜᱤᱫ ᱱᱚᱜᱼᱚᱭ ᱱᱚᱣᱟ ᱠᱚ᱾ अरे, समोसा भी है। कहाँ पर? इसे, हाँ, समोसा भी है। हाँ, देखिए, वहाँ पे समोसा बोल रहे थे ना हम। ᱟᱨ ᱱᱩᱠᱤᱱ ᱫᱚᱠᱤᱱ ᱫᱩᱲᱩᱵ ᱡᱤᱨᱟᱹᱣ ᱮᱱᱟ᱾ ᱚᱸᱰᱮ ᱞᱮ ᱡᱚᱢ ᱞᱟᱹᱜᱤᱫ ᱯᱷᱩᱪᱠᱟ ᱠᱚ᱾ ᱟᱹᱰᱤ ᱞᱟᱹᱴᱩ ᱥᱤᱯ, ᱚᱠᱟᱛᱮ ᱪᱚ ᱪᱟᱞᱟᱜ ᱠᱟᱱᱟ ᱱᱚᱣᱟ ᱫᱚ᱾ ᱟᱹᱰᱤ ᱞᱟᱹᱴᱩ᱾ ᱦᱮᱸ? ᱦᱟᱭ, ᱜᱩᱰ ᱢᱚᱨᱱᱤᱝ᱾ ᱟᱨ ᱦᱚᱞᱟᱱᱟᱜ ᱵᱞᱚᱜ ᱜᱮ ᱱᱤᱛᱚᱜ ᱫᱚ ᱠᱚᱱᱴᱤᱱᱤᱭᱩ ᱦᱩᱭᱩᱜ ᱠᱟᱱᱟ᱾ ᱦᱚᱞᱟ ᱥᱮᱫ ᱚᱱᱛᱮ ᱫᱟᱬᱟ ᱵᱟᱲᱟ ᱠᱷᱚᱡ ᱞᱮ ᱦᱮᱡ ᱮᱱᱟ ᱟᱨ ᱮᱠᱫᱚᱢ ᱞᱟᱸᱜᱟᱣ ᱠᱟᱱ ᱛᱟᱦᱮᱸ ᱞᱮ᱾ ᱮᱠᱫᱚᱢ ᱪᱷᱚᱴ ᱞᱮ ᱡᱟᱹᱯᱤᱫ ᱜᱚᱫ ᱠᱮᱫᱟ, ᱵᱟᱨᱦᱮ ᱠᱷᱚᱡ ᱜᱮ ᱡᱚᱢ ᱠᱟᱛᱮ ᱦᱚᱸᱞᱮ ᱦᱮᱡ ᱞᱮᱱ ᱛᱮ᱾ ᱟᱨ ᱱᱚᱜᱼᱚ ᱱᱚᱝᱠᱟ ᱛᱟᱞᱮ ᱟᱞᱮᱭᱟᱜ ᱨᱩᱢ᱾ ᱱᱚᱰᱮ ᱠᱳᱪᱤ ᱨᱮᱭᱟᱜ, ᱚᱸᱰᱮ ᱫᱚ ᱰᱚᱵᱚᱞ ᱵᱮᱰ ᱤᱭᱟᱹᱛᱮ, ᱦᱟᱸᱰᱮ ᱢᱤᱫᱴᱮᱱ ᱵᱮᱰ ᱫᱚ ᱦᱟᱸᱰᱮ ᱚᱛ ᱨᱮ ᱞᱟᱜᱟᱣ ᱞᱮᱱᱟ᱾ ᱟᱨ ᱪᱷᱳᱴᱩ ᱥᱮ ᱡᱟᱹᱥᱛᱤ ᱞᱟᱹᱴᱩ ᱵᱟᱹᱱᱩᱜᱼᱟ, ᱟᱨ ᱯᱩᱨᱟᱹ ᱞᱮ ᱠᱟᱪᱨᱟ ᱦᱚᱴᱚ ᱠᱟᱫᱟ᱾ ᱟᱞᱮ ᱜᱮ᱾ ᱟᱨ ᱚᱱᱟ ᱫᱚ ᱯᱩᱨᱟᱹ ᱛᱟᱦᱟᱥ ᱱᱟᱦᱟᱥ ᱪᱟᱵᱟᱣ ᱠᱟᱱᱟ ᱛᱮ, ᱱᱤᱛᱚᱜ ᱥᱮᱛᱟᱜ ᱪᱮᱫ ᱮᱢ ᱥᱟᱶᱦᱟᱭᱟ, ᱱᱤᱛᱚᱜ ᱵᱚᱞᱮ ᱪᱟᱞᱟᱜ ᱠᱟᱱᱟ, ᱛᱚ ᱪᱮᱫ ᱵᱟᱞᱮ ᱥᱟᱶᱦᱟᱣ ᱠᱟᱱ, ᱴᱤᱵᱷᱤ ᱪᱟᱞᱟᱜ ᱠᱟᱱᱟ᱾ ᱟᱨ ᱛᱤᱦᱤᱧ ᱫᱚ ᱦᱟᱸᱜ ᱤᱭᱟᱹ ᱞᱮ ᱪᱟᱞᱟᱜᱼᱟ ᱢᱩᱱᱱᱟᱨ᱾ ᱛᱚ ᱚᱱᱟ ᱵᱟᱠᱷᱨᱟ ᱫᱚ ᱮᱴᱟᱜ ᱵᱷᱤᱰᱤᱭᱳᱧ ᱵᱮᱱᱟᱣᱟ᱾ ᱵᱟᱥ ᱱᱤᱛᱚᱜ ᱦᱟᱸᱜ ᱵᱨᱮᱠᱯᱷᱟᱥᱴ ᱦᱩᱭᱩᱜᱼᱟ, ᱤᱱᱟᱹ ᱵᱟᱫᱽ ᱞᱮ ᱩᱰᱩᱝᱚᱜᱼᱟ ᱚᱱᱛᱮ ᱞᱟᱹᱜᱤᱫ᱾ ᱛᱚ ᱛᱟᱦᱮᱱ ᱛᱟᱵᱚᱱ ᱯᱮ ᱟᱨᱦᱚᱸ ᱦᱟᱱᱛᱮ ᱯᱩᱨᱟᱹ ᱟᱨᱦᱚᱸ ᱚᱠᱟ ᱠᱚ ᱡᱟᱭᱜᱟ ᱞᱮ ᱫᱟᱬᱟᱱᱟ ᱚᱱᱟ ᱠᱚᱦᱚᱸ ᱧᱮᱞ ᱛᱟᱵᱚᱱ ᱯᱮ᱾ ᱟᱨ ᱱᱚᱸᱰᱮᱱᱟᱜ ᱦᱳᱴᱮᱞ ᱫᱚ ᱱᱚᱜᱼᱚᱭ ᱱᱚᱝᱠᱟ ᱪᱷᱳᱴᱳ ᱥᱟ ᱦᱮᱱᱟᱜᱼᱟ᱾ ᱱᱚᱛᱮ ᱥᱟᱢᱱᱮ ᱠᱷᱚᱱ ᱫᱤᱫᱤ ᱩᱰᱩᱠ ᱠᱟᱱ ᱛᱟᱹᱞᱤᱧᱟ᱾ ᱯᱩᱨᱟᱹ ᱫᱟᱨᱮ ᱠᱚ ᱨᱚᱦᱚᱭ ᱯᱮᱨᱮᱡ ᱠᱟᱱ ᱞᱟᱵᱟᱞᱟᱵ᱾ ᱥᱳᱞᱳ ᱤᱱ ᱵᱟᱭ ᱦᱚᱠ ᱦᱚᱥᱯᱤᱴᱟᱞᱤᱴᱤ᱾ ᱠᱟᱹᱴᱤᱡ ᱯᱟᱨᱟᱝ ᱜᱮᱭᱟ᱾ ᱟᱨ ᱱᱚᱣᱟ ᱠᱚᱨᱮ ᱵᱩᱜᱤ ᱛᱮ ᱦᱳᱢ ᱥᱴᱮ ᱠᱚᱦᱚᱸ ᱢᱮᱱᱟᱜ ᱜᱮᱭᱟ᱾ ᱴᱷᱤᱠ ᱴᱷᱟᱠ ᱜᱮᱭᱟ, ᱵᱟᱡᱮᱴ ᱥᱴᱮ ᱠᱟᱱᱟ᱾ ᱚᱸᱰᱮ ᱟᱹᱰᱤ ᱞᱟᱹᱴᱩ ᱚᱠᱚᱭ ᱠᱟᱱ ᱪᱚᱭ ᱵᱟᱹᱧ ᱵᱟᱰᱟᱭᱟ ᱚᱱᱟ ᱫᱚ᱾ ᱠᱷᱟᱹᱞᱤ ᱠᱚ ᱫᱚᱦᱚ ᱠᱟᱫᱟ᱾ ᱟᱨ ᱱᱚᱣᱟ ᱠᱚᱨᱮ ᱴᱷᱤᱠ ᱜᱮᱭᱟ᱾ ᱚᱸᱰᱮ ᱨᱤᱥᱮᱯᱥᱚᱱ᱾ ᱟᱨ ᱱᱩᱠᱤᱱ ᱡᱚᱢ ᱞᱟᱹᱜᱤᱫ ᱠᱤᱱ ᱫᱩᱲᱩᱵ ᱴᱷᱤᱠ ᱠᱟᱱᱟ᱾ मम्मी, आप ट्रेन का टिकट बुक कर दिए हो? ᱦᱮᱸ᱾ ᱚᱱᱛᱮ ᱨᱮ ᱪᱷᱳᱴᱳ ᱥᱟ ᱨᱮᱥᱴᱩᱨᱮᱱᱴ᱾ ᱟᱞᱮ ᱫᱚᱞᱮ ᱰᱷᱮᱨ ᱜᱮᱭᱟ, ᱚᱱᱟᱛᱮ ᱦᱟᱱᱮ ᱞᱮ ᱫᱩᱲᱩᱵ ᱠᱟᱱᱟ᱾ ᱟᱨ ᱱᱚᱜᱼᱚᱭ ᱡᱚᱡᱚᱢ ᱠᱤᱱ ᱞᱟᱜᱟᱣ ᱮᱱᱟ ᱵᱟᱹᱵᱩ ᱟᱨ ᱯᱟᱯᱟ ᱛᱟᱹᱠᱤᱱ᱾ हम कहाँ खाना लेते हैं? क्या हो गया मैडम? ᱚᱸᱰᱮ ᱞᱟᱹᱴᱩ ᱠᱟᱯ ᱨᱮ ᱪᱟᱭ᱾ ये कॉफी कप है। ᱟᱹᱰᱤ ᱞᱟᱹᱴᱩ ᱠᱟᱯ ᱨᱮ᱾ ᱦᱟᱱᱛᱮ ᱵᱟᱹᱵᱩ ᱟᱨ ᱯᱟᱯᱟ ᱚᱢᱞᱮᱴ ᱮ ᱡᱚᱢᱮᱫ ᱠᱟᱱᱟ, ᱵᱤᱴᱩ ᱦᱚᱸᱭ ᱜᱚᱲᱚᱣᱟᱭ ᱠᱟᱱᱟ ᱚᱱᱛᱮ ᱨᱮ᱾ ᱢᱟᱱᱫᱟ ᱧᱟᱢ ᱩᱛᱟᱹᱨ ᱠᱮᱫᱮᱧᱟ ᱥᱮ, ᱮᱥᱤ ᱨᱮ ᱛᱟᱦᱮᱸ ᱛᱟᱦᱮᱸ ᱛᱮ ᱱᱩᱠᱩ ᱠᱚ ᱮᱥᱤᱜ ᱠᱟᱱᱟ᱾ ᱛᱚ ᱪᱟᱭ ᱧᱩ ᱦᱩᱭᱩᱜ ᱠᱟᱱᱟ᱾ क्योंकि आप अंग्रेज जमाने के। ᱱᱩᱱᱟᱹᱜ ᱞᱟᱹᱴᱩ ᱜᱮ, चम्मच से चाहिए। चलिए मैडम, बैठते हैं तो। ᱛᱚ ᱦᱳᱭ, ᱥᱟᱢᱟᱱ ᱦᱚᱸ ᱞᱟᱫᱮᱭᱮᱱ ᱛᱟᱞᱮᱭᱟ᱾ ᱱᱤᱛᱚᱜ ᱫᱚ ᱩᱰᱩᱠᱚᱜ ᱠᱟᱱᱟᱞᱮ᱾ ᱦᱩᱭᱮᱱ ᱛᱟᱵᱚᱱᱟ ᱯᱟᱯᱟ ᱥᱮ ᱵᱟᱝ? ᱫᱟᱵᱟ, ᱫᱟᱵᱟ, ᱫᱟᱵᱟ᱾ ᱟᱨ ᱫᱟᱜ ᱫᱟ ᱥᱮ, ᱟᱫᱚ ᱚᱱᱟᱛᱮ ᱚᱱᱟ ᱯᱩᱨᱟᱹ ᱮᱥᱮᱫ ᱩᱛᱟᱹᱨ ᱞᱟᱹᱜᱤᱫ ᱜᱚᱲᱚᱣᱟᱭ ᱠᱟᱱᱟ ᱠᱤᱱ ᱰᱨᱟᱭᱵᱷᱟᱨ ᱥᱟᱦᱮᱵᱽ ᱱᱩᱠᱤᱱ ᱵᱟᱱᱟ ᱦᱚᱲ ᱛᱮ᱾ ᱫᱮᱡ ᱠᱟᱛᱮ᱾ ᱚᱱᱮ ᱚᱱᱠᱟ ᱦᱚᱞᱟᱱᱚᱜ ᱫᱟᱜ ᱛᱮ ᱞᱚᱦᱚᱫᱚᱜ ᱠᱟᱱ ᱛᱟᱞᱮ ᱛᱟᱦᱮᱱᱟ ᱥᱮ, ᱟᱨ ᱚᱱᱛᱮ ᱫᱚ ᱫᱟᱜᱟ ᱡᱟᱹᱥᱛᱤ ᱜᱮ ᱛᱤᱦᱤᱧ ᱫᱚ, ᱚᱱᱟ ᱤᱭᱟᱹᱛᱮ ᱟᱨᱦᱚᱸ ᱢᱚᱡᱽ ᱛᱮ ᱠᱚᱵᱷᱟᱨᱚᱜ ᱠᱟᱱᱟ᱾ ᱦᱩᱭᱩᱜ ᱵᱚᱞᱮ ᱯᱩᱨᱟᱹ ᱪᱟᱱᱥ ᱢᱮᱱᱟᱜᱼᱟ ᱫᱟᱜ ᱨᱮᱭᱟᱜ᱾ ᱛᱚ ᱪᱚᱞᱚ, ᱱᱤᱭᱟᱹ ᱵᱞᱚᱜ ᱦᱚᱸ ᱱᱚᱸᱰᱮ ᱜᱮ ᱢᱩᱪᱟᱹᱫ ᱦᱩᱭᱩᱜᱼᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ, ᱠᱚᱢᱮᱱᱴᱥ ᱯᱮ᱾ ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ᱾